ᱟᱢ ᱞᱮᱠᱟᱱ ᱦᱚᱲ ᱠᱷᱟᱹᱛᱤᱨ ᱛᱮᱜᱮ ᱫᱤᱠᱩ ᱫᱚ ᱟᱵᱚ ᱵᱚᱠᱟ ᱠᱚ ᱢᱮᱛᱟ ᱵᱚᱱ ᱠᱟᱱᱟ᱾ ᱛᱚ ᱱᱚᱣᱟ ᱢᱤᱫᱴᱮᱱ ᱵᱚᱭᱦᱟᱭ ᱠᱚᱢᱮᱱᱴ ᱠᱟᱜ ᱛᱟᱵᱚᱱᱟ᱾ ᱛᱚ ᱩᱱᱤᱭᱟᱜ ᱢᱮᱱ ᱫᱚ ᱡᱮ ᱤᱧ ᱞᱮᱠᱟᱱ ᱦᱚᱲ ᱠᱷᱟᱹᱛᱤᱨ ᱛᱮ, ᱵᱤᱨᱮᱱᱫᱚᱨ ᱞᱮᱠᱟᱱ ᱦᱚᱲ ᱠᱷᱟᱹᱛᱤᱨ ᱛᱮ ᱫᱤᱠᱩ ᱟᱵᱚ ᱵᱚᱠᱟ ᱠᱚ ᱢᱮᱛᱟ ᱵᱚᱱ ᱠᱟᱱᱟ᱾ ᱛᱚ ᱤᱧ ᱚᱱᱟᱧ ᱵᱩᱡᱷᱟᱹᱣ ᱮᱫᱟ, ᱯᱟᱞᱮ ᱤᱧ ᱫᱚ ᱵᱤᱥᱠᱚᱨᱢᱟ ᱯᱩᱡᱟᱹ, ᱫᱩᱨᱜᱟ ᱯᱩᱡᱟᱹ, ᱨᱟᱠᱷᱟ ᱵᱚᱱᱫᱷᱚᱱ, ᱠᱟᱞᱤ ᱯᱩᱡᱟᱹ, ᱟᱨᱦᱚᱸ ᱛᱤᱱᱟᱹᱜ ᱫᱤᱠᱩ ᱠᱚᱣᱟᱜ ᱯᱚᱨᱚᱵᱽ ᱢᱮᱱᱟᱜᱼᱟ, ᱚᱱᱟ ᱠᱚᱧ ᱢᱟᱱᱟᱭᱮᱫ ᱵᱚᱱᱟ᱾ ᱚᱱᱟ ᱠᱷᱟᱹᱛᱤᱨ ᱛᱮ ᱩᱱᱤ ᱫᱚᱭ ᱢᱮᱱᱮᱫᱼᱟ ᱡᱮ ᱟᱵᱚ ᱫᱚ ᱫᱤᱠᱩ ᱫᱚ ᱵᱚᱠᱟ ᱠᱚ ᱢᱮᱛᱟ ᱵᱚᱱ ᱠᱟᱱᱟ᱾ ᱛᱚᱵᱮ ᱩᱱᱤᱜᱮ ᱡᱚᱵᱟᱵ ᱵᱚᱱ ᱮᱢᱟᱭᱟ ᱱᱚᱣᱟ ᱵᱷᱤᱰᱤᱭᱳ ᱨᱮ᱾ ᱛᱚ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ, ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱞᱚᱯᱮ ᱥᱠᱤᱯ ᱛᱟᱵᱚᱱᱟ, ᱛᱚᱵᱮ ᱜᱮ ᱦᱟᱸᱜ ᱯᱮ ᱵᱟᱲᱟᱭ ᱧᱟᱢ ᱫᱟᱲᱮᱭᱟᱜᱼᱟ ᱥᱮ ᱡᱚᱵᱟᱵ ᱯᱮ ᱵᱟᱲᱟᱭ ᱧᱟᱢ ᱫᱟᱲᱮᱭᱟᱜᱼᱟ ᱡᱮ ᱪᱮᱫ ᱤᱧ ᱡᱚᱵᱟᱵ ᱤᱧ ᱮᱢᱟᱣᱟᱫᱮᱭᱟ᱾ ᱛᱚᱵᱮ ᱫᱮᱞᱟ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚᱵᱮ ᱫᱤᱠᱩ ᱫᱚ ᱥᱟᱹᱨᱤᱜᱮ ᱟᱵᱚ ᱫᱚ ᱵᱚᱠᱟ ᱜᱮᱠᱚ ᱢᱮᱛᱟ ᱵᱚᱱᱟ, ᱠᱷᱮᱯᱟ ᱜᱮᱠᱚ ᱢᱮᱛᱟ ᱵᱚᱱᱟ, ᱵᱩᱲᱵᱟᱹᱠ ᱜᱮᱠᱚ ᱢᱮᱛᱟ ᱵᱚᱱᱟ᱾ ᱟᱹᱰᱤ ᱥᱮᱫᱟᱭ ᱠᱷᱚᱱ ᱜᱮᱠᱚ ᱢᱮᱱᱟ, "ᱢᱟᱹᱡᱷᱤ ᱵᱚᱲᱚ ᱵᱚᱠᱟ, ᱵᱷᱟᱛ ᱠᱮ ᱵᱚᱞᱮ ᱫᱟᱠᱟ", ᱥᱮ ᱟᱨᱦᱚᱸ ᱟᱹᱰᱤ ᱨᱚᱠᱚᱢᱟᱜ ᱠᱟᱛᱷᱟ ᱱᱚᱝᱠᱟᱱᱟᱜ ᱢᱮᱱᱟᱜᱼᱟ ᱡᱮ ᱟᱵᱚ ᱫᱚ ᱵᱚᱠᱟ ᱜᱮᱠᱚ ᱢᱮᱛᱟ ᱵᱚᱱᱟ, ᱦᱩᱥᱤᱭᱟᱹᱨ ᱫᱚ ᱵᱟᱠᱚ ᱢᱮᱛᱟ ᱵᱚᱱᱟ᱾ ᱛᱚᱵᱮ ᱠᱟᱛᱷᱟ ᱫᱚ ᱦᱩᱭᱩᱜ ᱠᱟᱱᱟ ᱡᱮ ᱩᱱᱤ ᱫᱚᱭ ᱢᱮᱱᱮᱫᱼᱟ ᱡᱮ ᱩᱱᱠᱩᱣᱟᱜ ᱯᱚᱨᱚᱵᱽ ᱵᱟᱵᱚᱱ ᱢᱟᱱᱟᱣᱮᱫ ᱠᱷᱟᱹᱛᱤᱨ ᱛᱮ ᱟᱵᱚ ᱫᱚ ᱵᱚᱠᱟ ᱠᱚ ᱢᱮᱛᱟ ᱵᱚᱱ ᱠᱟᱱᱟ᱾ ᱢᱮᱱᱠᱷᱟᱱ ᱵᱟᱝ ᱵᱚᱭᱦᱟ, ᱩᱱᱠᱩ ᱫᱚ ᱮᱠᱮᱱ ᱩᱱᱠᱩᱣᱟᱜ ᱯᱚᱨᱚᱵᱽ ᱵᱟᱵᱚᱱ ᱢᱟᱱᱟᱣ ᱮᱫᱟ ᱚᱱᱟ ᱠᱷᱟᱹᱛᱤᱨ ᱫᱚ ᱵᱚᱠᱟ ᱫᱚ ᱵᱟᱠᱚ ᱢᱮᱛᱟ ᱵᱚᱱ ᱠᱟᱱᱟ᱾ ᱩᱱᱠᱩ ᱫᱚ ᱱᱚᱣᱟ ᱠᱷᱟᱹᱛᱤᱨ ᱛᱮ ᱵᱚᱠᱟ ᱠᱚ ᱢᱮᱛᱟ ᱵᱚᱱ ᱠᱟᱱᱟ ᱡᱮ ᱟᱵᱚ ᱫᱚ ᱩᱱᱠᱩ ᱞᱟᱛᱟᱨ ᱨᱮ ᱱᱮᱛᱟᱨ ᱵᱟᱵᱚᱱ ᱛᱟᱲᱟᱢᱮᱜᱼᱟ᱾ ᱢᱟᱲᱟᱝ ᱫᱚ ᱩᱱᱠᱩ ᱞᱟᱛᱟᱨ ᱨᱮᱜᱮ ᱵᱚᱱ ᱛᱟᱲᱟᱢᱮᱫ ᱛᱟᱦᱮᱱᱟ, ᱚᱱᱟᱛᱮ ᱟᱵᱚ ᱫᱚ ᱦᱩᱫᱤᱥᱮᱫ ᱛᱟᱦᱮᱱᱟᱠᱚ ᱡᱮ ᱱᱩᱠᱩ ᱫᱚᱠᱚ ᱵᱚᱠᱟ ᱜᱮᱭᱟ᱾ ᱟᱠᱚ ᱟᱠᱚ ᱨᱮᱠᱚ ᱜᱟᱞᱢᱟᱨᱟᱜᱼᱟ, ᱢᱮᱱᱠᱚ, "ᱤᱱ ᱞᱳᱜ ᱵᱚᱦᱩᱛ ᱵᱩᱲᱵᱟᱠ ᱦᱮ", ᱢᱮᱱᱠᱷᱟᱱ ᱥᱟᱢᱱᱮ ᱨᱮᱫᱚ ᱵᱚᱠᱟ ᱫᱚ ᱵᱟᱠᱚ ᱢᱮᱛᱟ ᱵᱚᱱ ᱠᱟᱱ ᱛᱟᱦᱮᱸᱫ᱾ ᱟᱵᱚ ᱡᱟᱦᱟᱸ ᱞᱮᱠᱟ ᱠᱚ ᱢᱮᱛᱟ ᱵᱚᱱ ᱠᱟᱱ ᱛᱟᱦᱮᱸᱫ, ᱚᱱᱠᱟ ᱵᱚᱱ ᱛᱟᱲᱟᱢᱮᱫ ᱛᱟᱦᱮᱸᱫ᱾ ᱩᱱᱠᱩ ᱡᱩᱫᱤ ᱠᱚ ᱞᱮᱵᱮᱫ ᱮᱫ ᱵᱚᱱ ᱛᱟᱦᱮᱱᱟ, ᱛᱚᱵᱮ ᱚᱱᱟ ᱞᱮᱵᱮᱫ ᱦᱚᱸᱵᱚᱱ ᱥᱟᱦᱟᱣᱮᱫ ᱛᱟᱦᱮᱱᱟ᱾ ᱩᱱᱠᱩ ᱡᱩᱫᱤ ᱯᱟᱹᱪᱷᱞᱟᱹ ᱨᱮᱠᱚ ᱫᱚᱦᱚᱭᱮᱫ ᱵᱚᱱ ᱛᱟᱦᱮᱸᱫ, ᱚᱱᱟ ᱦᱚᱸᱵᱚᱱ ᱥᱟᱦᱟᱣᱮᱫ ᱛᱟᱦᱮᱱᱟ᱾ ᱛᱚᱵᱮ ᱥᱟᱢᱱᱮ ᱨᱮᱫᱚ ᱯᱩᱨᱟᱹ ᱢᱚᱡᱽ ᱠᱚ ᱢᱮᱛᱟ ᱵᱚᱱ ᱠᱟᱱ ᱛᱟᱦᱮᱸᱫ᱾ ᱟᱨ ᱡᱚᱠᱷᱚᱱ ᱠᱷᱚᱱ ᱜᱮ ᱟᱵᱚ ᱵᱤᱨᱳᱫᱷ ᱵᱚᱱ ᱮᱦᱚᱵ ᱠᱮᱜᱼᱟ, ᱩᱱ ᱠᱷᱚᱱ ᱜᱮ ᱮᱴᱟᱜ ᱦᱚᱲ ᱴᱷᱮᱱ ᱱᱚᱣᱟ ᱠᱟᱛᱷᱟ ᱠᱚ ᱢᱮᱱᱮᱜᱼᱟ, ᱚᱱᱟ ᱫᱚ ᱨᱟᱹᱜᱤ ᱛᱮᱠᱚ ᱢᱮᱱᱮᱜᱼᱟ ᱡᱮ ᱱᱩᱭ ᱫᱚᱭ ᱵᱚᱠᱟ ᱜᱮᱭᱟ᱾ ᱢᱤᱫᱴᱮᱱ ᱯᱟᱨᱛᱩᱞᱤᱧ ᱮᱢ ᱞᱮᱛᱟᱵᱚᱱ ᱜᱮ, ᱡᱮᱢᱚᱱ ᱤᱧ ᱢᱤᱱᱟᱹᱧᱟ ᱟᱨ ᱢᱤᱫᱴᱮᱱ ᱫᱤᱠᱩ ᱠᱚᱲᱟ ᱥᱟᱞᱟᱜ ᱤᱧ ᱜᱟᱛᱮᱭᱮᱱᱟ᱾ ᱜᱟᱛᱮᱭᱮᱱᱟᱹᱧ, ᱛᱚ ᱤᱧᱮ ᱱᱮᱣᱛᱟᱭᱤᱧᱟ ᱟᱭᱟᱜ ᱯᱚᱨᱚᱵᱽ ᱨᱮ, ᱢᱚᱱᱥᱟ ᱯᱚᱨᱚᱵᱽ ᱨᱮ ᱥᱮ ᱟᱨᱦᱚᱸ ᱫᱩᱨᱜᱟ ᱯᱩᱡᱟᱹ ᱨᱮ ᱥᱮ ᱡᱟᱦᱟᱱᱟᱜ ᱯᱚᱨᱚᱵᱽ ᱨᱮᱜᱮ, ᱠᱟᱹᱞᱤ ᱯᱩᱡᱟᱹ ᱮᱢᱟᱱ ᱨᱮ᱾ ᱟᱨ ᱩᱱᱤ ᱫᱚᱭ ᱡᱚᱢ ᱦᱚᱪᱚᱧᱟ, ᱟᱡ ᱜᱚᱭ ᱤᱥᱤᱱ ᱠᱟᱜᱼᱟ, ᱚᱱᱟᱜᱮᱭ ᱡᱚᱢ ᱦᱚᱪᱚᱧᱟ᱾ ᱵᱟᱨ ᱯᱤᱥ ᱯᱮ ᱯᱤᱥ ᱡᱟᱦᱟᱸ ᱛᱤᱱᱟᱹᱜ ᱜᱮ ᱡᱚᱢ ᱦᱚᱪᱚ ᱠᱤᱫᱤᱧᱟ᱾ ᱟᱨ ᱞᱟᱦᱟ ᱛᱮᱢᱟ ᱱᱚᱝᱠᱟ ᱦᱚᱸ ᱛᱟᱦᱮᱸ ᱠᱟᱱᱟ ᱡᱮ ᱡᱚᱢ ᱦᱚᱪᱚ ᱠᱤᱫᱤᱧᱟ, ᱚᱱᱟ ᱛᱷᱟᱹᱨᱤ ᱦᱚᱸᱭ ᱢᱟᱸᱡᱟᱣ ᱦᱚᱪᱚᱧᱟ᱾ ᱛᱚ ᱢᱟᱸᱡᱟᱣ ᱠᱮᱜ ᱟᱹᱧ ᱟᱹᱰᱤ ᱢᱚᱡᱽ, ᱡᱚᱢ ᱠᱮᱜ ᱟᱹᱧ ᱟᱹᱰᱤ ᱢᱚᱡᱽ᱾ ᱨᱟᱪᱟ ᱠᱚᱨᱮ ᱡᱚᱢ ᱦᱚᱪᱚ ᱠᱤᱫᱤᱧᱟ, ᱟᱹᱰᱤ ᱢᱚᱡᱽ᱾ ᱤᱧᱤᱧ ᱦᱮᱡ ᱮᱱᱟ᱾ ᱛᱚ ᱤᱧ ᱡᱚᱠᱷᱚᱱᱤᱧ ᱱᱮᱣᱛᱟᱭᱮᱭᱟ, ᱢᱤᱛᱟᱹᱧᱟ, "ᱟᱢ ᱫᱚ ᱵᱟᱢ ᱱᱮᱣᱛᱟᱧᱟ ᱟᱢᱟᱜ ᱥᱚᱦᱨᱟᱭ ᱠᱚᱨᱮ ᱫᱚ?" ᱡᱚᱠᱷᱚᱱ ᱤᱧ ᱱᱮᱣᱛᱟᱭᱮᱭᱟ, ᱛᱚᱠᱷᱚᱱ ᱩᱱ ᱜᱷᱟᱹᱲᱤᱡ ᱫᱚᱭ ᱢᱮᱱᱟ, "ᱟᱯᱮ ᱚᱲᱟᱜ ᱨᱮᱫᱚ ᱤᱧ ᱫᱚ ᱵᱟᱹᱧ ᱡᱚᱢᱟ, ᱤᱧ ᱫᱚ ᱢᱤᱫᱴᱮᱱ ᱥᱤᱢ ᱥᱟᱵ ᱟᱹᱧ ᱢᱮ ᱟᱨ ᱤᱫᱤᱭᱮᱭᱟᱹᱧ᱾" ᱛᱚᱵᱮ ᱞᱟᱦᱟ ᱞᱟᱦᱟ ᱢᱟᱧ ᱮᱢᱟᱫᱮᱭᱟ, ᱵᱟᱵᱟ ᱛᱟᱠᱚ, ᱵᱟᱹᱵᱩ ᱛᱟᱠᱚ ᱠᱚ ᱮᱢ ᱟᱠᱟᱫ ᱠᱚᱣᱟ, ᱮᱢᱟᱫᱮᱭᱟᱹᱧ᱾ ᱟᱨ ᱤᱧ ᱦᱚᱸ ᱡᱩᱫᱤᱧ ᱮᱢᱟᱭ ᱠᱟᱱ ᱜᱮᱭᱟ ᱵᱟᱵᱟ ᱛᱟᱠᱚ ᱵᱟᱹᱵᱩ ᱛᱟᱠᱚ ᱞᱮᱠᱟ, ᱛᱚᱵᱮ ᱠᱷᱩᱵ ᱢᱚᱡᱽ᱾ ᱟᱨ ᱤᱧ ᱡᱩᱫᱤᱧ ᱢᱮᱱᱮᱫᱼᱟ ᱡᱮ, "ᱵᱟᱝᱟ, ᱟᱢ ᱟᱞᱮ ᱚᱲᱟᱜ ᱨᱮᱜᱮ ᱡᱚᱢ ᱦᱩᱭᱩᱜ ᱛᱟᱢᱟ, ᱟᱞᱮ ᱞᱮ ᱤᱥᱤᱱᱟᱢᱟ ᱟᱨ ᱱᱚᱰᱮ ᱜᱮ ᱡᱚᱢ ᱦᱩᱭᱩᱜ ᱛᱟᱢᱟ, ᱡᱚᱢ ᱠᱟᱛᱮ ᱟᱢ ᱫᱚ ᱪᱟᱞᱟᱜ ᱟᱢ", ᱛᱚᱵᱮ ᱩᱱ ᱜᱷᱟᱹᱲᱤᱡ ᱮ ᱢᱮᱱᱟ, "ᱵᱟᱝ, ᱵᱟᱝ, ᱚᱱᱟ ᱫᱚ ᱵᱟᱝ ᱦᱩᱭᱩᱜᱼᱟ, ᱟᱨᱮ ᱨᱩᱣᱟᱹᱲᱮᱱ ᱜᱮ, ᱤᱧ ᱴᱷᱮᱱ ᱵᱟᱭ ᱡᱚᱢ ᱠᱮᱫ ᱜᱮ", ᱟᱨ ᱮᱴᱟᱜ ᱦᱚᱲ ᱴᱷᱮᱱ ᱞᱟᱹᱭ ᱵᱟᱲᱟᱭᱟ, "ᱵᱤᱨᱮᱱᱫᱚᱨ ᱵᱚᱦᱩᱛ ᱵᱩᱲᱵᱟᱠ ᱞᱟᱲᱠᱟ ᱦᱟᱭ, ᱵᱚᱦᱩᱛ ᱢᱟᱱᱮ ᱠᱷᱟᱨᱟᱯ ᱞᱟᱲᱠᱟ ᱦᱟᱭ ᱭᱮ, ᱦᱟᱢ ᱩᱥᱠᱮ ᱯᱟᱥ ᱜᱟᱭᱮ ᱛᱷᱮ, ᱦᱟᱢᱠᱳ ᱢᱩᱨᱜᱟ ᱱᱟᱦᱤ ᱫᱤᱭᱟ, ᱟᱨ ᱢᱮᱨᱮ ᱯᱟᱥ ᱟᱠᱮ ᱠᱷᱟᱛᱟ ᱦᱟᱭ᱾" ᱟᱫᱚ ᱱᱚᱜᱼᱚ ᱱᱤᱭᱟᱹ ᱠᱟᱛᱷᱟ ᱵᱩᱡᱽ ᱛᱟᱵᱚᱱ ᱯᱮ, ᱡᱮ ᱩᱱᱤ ᱫᱚᱭ ᱢᱮᱱᱟ ᱡᱮ ᱤᱧ ᱴᱷᱮᱡ ᱫᱚ ᱦᱮᱡ ᱠᱟᱛᱮ ᱮ ᱡᱚᱢᱟ, ᱢᱮᱱᱠᱷᱟᱱ ᱟᱡ ᱴᱷᱮᱡ ᱤᱧ ᱪᱟᱞᱟᱣ ᱞᱮᱱᱟ, ᱥᱤᱢ ᱵᱟᱭ ᱮᱢᱟᱫᱤᱧᱟ᱾ ᱛᱚᱵᱮ ᱵᱚᱭᱦᱟ ᱠᱚ, ᱟᱢ ᱩᱱᱤ ᱴᱷᱮᱡ ᱪᱮᱫᱟᱜ ᱵᱟᱢ ᱯᱨᱚᱥᱱᱚᱭᱮᱫᱟ ᱡᱮ ᱤᱧ ᱴᱷᱮᱡ ᱫᱚ ᱦᱮᱡ ᱠᱟᱛᱮ ᱠᱷᱚᱱ ᱥᱤᱢᱮᱢ ᱤᱫᱤ ᱠᱮᱫᱮᱭᱟ, ᱛᱚ ᱟᱢ ᱫᱚ ᱥᱤᱢ ᱫᱚ ᱪᱮᱫᱟᱜ ᱵᱟᱢ ᱮᱢᱟᱫᱤᱧᱟ ᱥᱮ ᱯᱟᱴᱷᱟ ᱫᱚ ᱪᱮᱫᱟᱜ ᱵᱟᱢ ᱮᱢᱟᱫᱤᱧᱟ? ᱛᱚ ᱡᱩᱫᱤ ᱱᱚᱝᱠᱟ ᱟᱢᱮᱢ ᱠᱩᱠᱞᱤᱭᱟ, ᱥᱚᱢᱟᱱᱚᱜ ᱨᱮᱱᱟᱜ ᱮᱢ ᱠᱩᱠᱞᱤᱭᱟ, ᱛᱚ ᱟᱢ ᱫᱚ ᱵᱚᱠᱟ ᱜᱮ ᱢᱮᱛᱟᱢᱟ᱾ ᱟᱵᱮᱱ ᱡᱩᱫᱤ ᱥᱚᱸᱜᱮ ᱛᱮᱵᱮᱱ ᱫᱟᱬᱟᱱ ᱠᱟᱱᱟ, ᱥᱚᱸᱜᱮ ᱛᱮᱵᱮᱱ ᱠᱟᱹᱢᱤ ᱠᱟᱱᱟ, ᱡᱩᱫᱤ ᱥᱚᱸᱜᱮ ᱛᱮ ᱡᱩᱫᱤ ᱡᱟᱦᱟᱱᱟᱜ ᱥᱟᱯᱷᱟ ᱨᱮᱱᱟᱜ ᱠᱟᱹᱢᱤ ᱵᱮᱱ ᱧᱟᱢ ᱠᱮᱜᱼᱟ, ᱡᱩᱫᱤ ᱟᱢ ᱡᱩᱫᱤ ᱵᱟᱹᱲᱛᱤᱢ ᱠᱟᱹᱢᱤᱭᱮᱜᱼᱟ, ᱟᱡ ᱮ ᱢᱮᱛᱟᱢ ᱠᱟᱱᱟ, "ᱢᱟ ᱦᱟᱱᱛᱮ ᱥᱟᱯᱷᱟᱭ ᱢᱮ, ᱱᱟᱛᱮ ᱥᱟᱯᱷᱟᱭ ᱢᱮ", ᱛᱚ ᱟᱹᱰᱤ ᱢᱚᱡᱽ, ᱵᱚᱦᱩᱛ ᱟᱪᱪᱷᱟ ᱦᱟᱭ, ᱵᱤᱨᱮᱱᱫᱚᱨ ᱵᱚᱦᱩᱛ ᱟᱪᱪᱷᱟ ᱞᱟᱲᱠᱟ ᱦᱟᱭ, ᱡᱳ ᱵᱚᱞᱛᱮ ᱦᱮᱸ ᱣᱟᱦᱤ ᱥᱩᱱᱛᱟ ᱦᱟᱭ᱾ ᱟᱨ ᱟᱜᱟᱨ ᱡᱩᱫᱤ ᱩᱱᱤᱢ ᱢᱮᱛᱟᱭ ᱠᱟᱱᱟ, "ᱵᱟᱝᱟ, ᱟᱞᱟᱝ ᱢᱟ ᱥᱚᱛ ᱥᱚᱢᱟᱱ ᱜᱮᱞᱟᱝ ᱧᱟᱢᱮᱜᱼᱟ ᱯᱚᱭᱥᱟ, ᱤᱧ ᱦᱚᱸ ᱟᱢ ᱤᱱᱟᱹᱜ ᱜᱮᱧ ᱧᱟᱢᱮᱜᱼᱟ", ᱛᱚ ᱩᱱ ᱜᱷᱟᱹᱲᱤᱡ ᱫᱚᱭ ᱢᱮᱱᱟ, "ᱠᱟᱢ ᱱᱟᱦᱤ ᱠᱟᱨ ᱥᱟᱠᱛᱟ ᱦᱟᱭ ᱡᱤ, ᱦᱟᱢᱠᱳ ᱥᱤᱠᱷᱟ ᱨᱟᱦᱟ ᱦᱟᱭ ᱛᱩᱢ", ᱱᱚᱝᱠᱟᱭ ᱢᱮᱛᱟᱢᱟ᱾ ᱟᱨ ᱩᱱ ᱜᱷᱟᱹᱲᱤᱡ ᱫᱚ ᱦᱚᱲ ᱴᱷᱮᱡ ᱪᱟᱞᱟᱣ ᱠᱟᱛᱮ ᱢᱮᱱᱟ, "ᱭᱮ ᱵᱚᱦᱩᱛ ᱵᱩᱲᱵᱟᱠ ᱦᱟᱭ, ᱵᱤᱨᱮᱱᱫᱚᱨ ᱵᱚᱦᱩᱛ ᱵᱩᱲᱵᱟᱠ ᱦᱟᱭ, ᱵᱚᱦᱩᱛ ᱟᱯᱱᱮ ᱟᱯ ᱠᱳ ᱵᱚᱦᱩᱛ ᱪᱟᱛᱩᱨ ᱥᱚᱢᱟᱡᱽᱛᱟ ᱦᱟᱭ, ᱮᱭᱥᱮ ᱮᱭᱥᱮ ᱦᱟᱢᱠᱳ ᱵᱚᱞ ᱨᱟᱦᱟ ᱦᱟᱭ᱾" ᱛᱚ ᱚᱱᱮ ᱚᱱᱠᱟ, ᱩᱱᱤ ᱫᱚ ᱡᱩᱫᱤ ᱟᱭᱟᱜ ᱡᱟᱸᱜᱟ ᱞᱟᱛᱟᱨ ᱨᱮ ᱢᱮᱱᱟᱢᱟ, ᱛᱚ ᱟᱹᱰᱤ ᱨᱟᱹᱥᱠᱟᱹ, ᱟᱹᱰᱤ ᱢᱚᱡᱽ, ᱟᱹᱰᱤ ᱥᱟᱨᱦᱟᱣ ᱢᱮᱭᱟ ᱦᱚᱲ ᱴᱷᱮᱱ᱾ ᱢᱮᱱᱠᱷᱟᱱ ᱢᱚᱱᱮ ᱢᱚᱱᱮ ᱛᱮ ᱩᱱᱤ ᱢᱮᱱ ᱜᱮᱭᱟ ᱡᱮ, "ᱱᱩᱭ ᱵᱚᱠᱟᱧ ᱵᱮᱱᱟᱣ ᱮᱫᱮ ᱠᱟᱱ ᱜᱮᱭᱟ᱾" ᱢᱚᱱᱮ ᱨᱮ ᱦᱩᱫᱤᱥ ᱜᱮᱭᱟ, "ᱵᱚᱠᱟᱧ ᱵᱮᱱᱟᱣ ᱮᱫᱮ ᱠᱟᱱ ᱜᱮᱭᱟ᱾" ᱟᱨ ᱚᱱᱟ ᱫᱚ ᱟᱠᱚ ᱟᱠᱚ ᱨᱮᱠᱚ ᱜᱟᱞᱢᱟᱨᱟᱜ ᱜᱮᱭᱟ, "ᱤᱱ ᱞᱳᱜ ᱵᱚᱦᱩᱛ ᱵᱩᱲᱵᱟᱠ ᱦᱟᱭ, ᱵᱚᱦᱩᱛ ᱵᱩᱲᱵᱟᱠ ᱦᱟᱭ, ᱡᱳ ᱵᱚᱞᱛᱮ ᱦᱮᱸ ᱣᱟᱦᱤ ᱥᱩᱱᱛᱟ ᱦᱟᱭ, ᱞᱮᱠᱤᱱ ᱵᱚᱦᱩᱛ ᱟᱪᱪᱷᱟ ᱦᱟᱭ᱾" ᱛᱚ ᱚᱱᱠᱟ ᱜᱮ ᱱᱚᱣᱟ ᱯᱚᱨᱚᱵᱽ ᱨᱮᱱᱟᱜ ᱦᱚᱸ ᱵᱚᱭᱦᱟ ᱠᱚ, ᱟᱠᱚ ᱫᱚ ᱛᱤᱱᱟᱹᱜ ᱯᱚᱨᱚᱵᱽ ᱢᱮᱱᱟᱜ ᱛᱟᱠᱚᱣᱟ, ᱡᱚᱛᱚ ᱨᱮ ᱥᱤᱠᱷᱱᱟᱹᱛ ᱨᱮᱱᱟᱜ ᱠᱟᱛᱷᱟ ᱠᱚ ᱞᱟᱹᱭᱟ᱾ ᱢᱮᱱᱟᱠᱚ ᱡᱮ ᱨᱟᱠᱷᱟ ᱵᱚᱱᱫᱷᱚᱱ ᱫᱚ ᱵᱚᱭᱦᱟ ᱥᱟᱹᱜᱟᱹᱭ ᱨᱮᱱᱟᱜ ᱯᱚᱨᱚᱵᱽ ᱠᱟᱱᱟ᱾ ᱛᱚ ᱩᱱᱠᱩ ᱠᱚ ᱢᱮᱱᱟ ᱡᱮ ᱵᱚᱭᱦᱟ, ᱟᱹᱫᱤᱵᱟᱹᱥᱤ ᱨᱮᱱ ᱦᱚᱸᱛᱚ ᱵᱚᱭᱦᱟ ᱫᱚ ᱢᱮᱱᱟᱜ ᱠᱚᱜᱮᱭᱟ, ᱟᱡ ᱨᱮᱱ ᱵᱚᱭᱦᱟ ᱢᱮᱱᱟᱜ ᱠᱚᱜᱮᱭᱟ, ᱠᱚᱴᱷᱤᱱ ᱵᱟᱭ ᱢᱟᱱᱟᱣ, ᱡᱩᱫᱤ ᱵᱤᱨᱮᱱᱫᱚᱨ ᱡᱩᱫᱤ ᱟᱡ ᱵᱚᱭᱦᱟ ᱢᱮᱱᱟᱭᱟ, ᱟᱡ ᱵᱚᱭᱦᱟ ᱴᱷᱮᱡ ᱡᱩᱫᱤ ᱨᱟᱠᱷᱤ ᱵᱟᱭ ᱛᱚᱞ ᱦᱚᱪᱚᱜ ᱠᱟᱱᱟ, ᱛᱚ ᱩᱱᱤ ᱵᱚᱭᱦᱟ ᱥᱟᱹᱜᱟᱹᱭ ᱵᱟᱹᱲᱤᱡ ᱮᱫᱟ᱾ ᱢᱟᱱᱮ ᱱᱩᱭ ᱫᱚ ᱵᱤᱨᱮᱱᱫᱚᱨ ᱫᱚ ᱵᱚᱠᱟ ᱜᱮᱭᱟ, ᱠᱷᱮᱯᱟ ᱜᱮᱭᱟ᱾ ᱱᱩᱭ ᱫᱚ ᱚᱞ ᱯᱟᱲᱦᱟᱣ ᱠᱟᱛᱮ ᱪᱮᱫ ᱦᱚᱸ ᱵᱩᱫᱽᱫᱷᱤ ᱫᱚ ᱵᱟᱝ ᱦᱩᱭ ᱞᱮᱱ ᱛᱟᱭᱟ, ᱱᱚᱣᱟ ᱠᱟᱛᱷᱟᱭ ᱢᱮᱱᱟ᱾ ᱚᱱᱠᱟᱜᱮ ᱡᱩᱫᱤ ᱵᱤᱥᱠᱚᱨᱢᱟ ᱯᱩᱡᱟᱹ, ᱚᱱᱟ ᱦᱚᱸ ᱚᱱᱠᱟ ᱠᱚ ᱢᱮᱱᱟ ᱡᱮ ᱵᱤᱥᱠᱚᱨᱢᱟ ᱯᱩᱡᱟᱹ ᱢᱟ ᱢᱮᱲᱦᱮᱫ ᱨᱮᱱᱟᱜ ᱯᱩᱡᱟᱹ ᱠᱟᱱᱟ, ᱩᱱᱤ ᱴᱷᱮᱡ ᱜᱟᱹᱰᱤ ᱢᱮᱱᱟᱜᱼᱟ, ᱜᱟᱹᱰᱤ ᱦᱟᱛᱟᱣ ᱠᱟᱜᱼᱟ, ᱪᱟᱨ ᱪᱟᱠᱟᱭ ᱦᱟᱛᱟᱣ ᱠᱟᱜᱼᱟ, ᱫᱩ ᱪᱟᱠᱟᱭ ᱦᱟᱛᱟᱣ ᱠᱟᱜᱼᱟ, ᱪᱤᱠᱟᱹᱛᱮ ᱵᱟᱭ ᱵᱚᱸᱜᱟᱭᱮᱜᱼᱟ ᱵᱤᱥᱠᱚᱨᱢᱟ ᱫᱚ, ᱵᱤᱨᱮᱱᱫᱚᱨ ᱫᱚ? ᱩᱱᱤ ᱫᱚ ᱯᱟᱲᱦᱟᱣ ᱠᱟᱛᱮ ᱪᱮᱫ ᱪᱚ ᱵᱚᱠᱟ ᱜᱮᱭᱟ, ᱱᱩᱭ ᱫᱚ ᱠᱷᱮᱯᱟ ᱜᱮᱭᱟ, ᱪᱤᱠᱟᱹᱛᱮ ᱵᱟᱭ ᱯᱩᱡᱟᱹᱭᱮᱜᱼᱟ? ᱜᱟᱹᱰᱤᱢ ᱦᱟᱛᱟᱣ ᱠᱟᱫᱟ ᱟᱨ ᱵᱤᱥᱠᱚᱨᱢᱟ ᱵᱟᱢ ᱯᱩᱡᱟᱹᱭᱟ, ᱱᱚᱝᱠᱟ ᱠᱟᱛᱷᱟᱭ ᱩᱱᱤᱭ ᱢᱮᱱᱟ᱾ ᱢᱟᱱᱮ ᱩᱱ ᱜᱷᱟᱹᱲᱤᱡ ᱢᱮᱱᱟ ᱵᱚᱠᱟ ᱜᱮᱭᱟ, ᱠᱷᱮᱯᱟ ᱜᱮᱭᱟ᱾ ᱚᱱᱠᱟᱜᱮ ᱟᱨᱦᱚᱸ ᱮᱴᱟᱜᱟᱜ ᱫᱩᱨᱜᱟᱹ ᱯᱩᱡᱟᱹ, ᱵᱤᱨᱮᱱᱫᱚᱨ ᱫᱚ ᱫᱟᱲᱮ ᱫᱚ ᱫᱚᱨᱠᱟᱨᱟᱭ ᱠᱟᱱᱟ ᱥᱮ ᱵᱟᱝ? ᱵᱤᱨᱮᱱᱫᱚᱨ ᱫᱚ ᱫᱟᱲᱮ ᱵᱟᱝ ᱫᱚᱨᱠᱟᱨᱟᱭ ᱠᱟᱱᱟ ᱥᱮ? ᱥᱚᱠᱛᱤ ᱵᱟᱝ ᱫᱚᱨᱠᱟᱨᱟᱭ ᱠᱟᱱᱟ? ᱫᱩᱨᱜᱟᱹ ᱯᱩᱡᱟᱹ ᱵᱟᱭ ᱯᱩᱡᱟᱹᱭᱮᱫᱟ᱾ ᱟᱨᱮ, ᱥᱟᱱᱟᱢ ᱢᱟᱹᱱᱢᱤ ᱜᱮ ᱫᱟᱲᱮ ᱫᱚᱨᱠᱟᱨ ᱠᱚ ᱠᱟᱱᱟ, ᱫᱟᱲᱮ ᱫᱚᱨᱠᱟᱨ ᱠᱚ ᱠᱟᱱᱟ, ᱥᱟᱱᱟᱢ ᱢᱟᱹᱱᱢᱤ ᱫᱚᱨᱠᱟᱨ, ᱯᱩᱡᱟᱹ ᱫᱚᱨᱠᱟᱨ ᱠᱟᱱᱟ ᱫᱩᱨᱜᱟᱹ ᱯᱩᱡᱟᱹ᱾ ᱵᱤᱨᱮᱱᱫᱚᱨ ᱵᱟᱭ ᱯᱩᱡᱟᱹᱭᱮᱫᱟ, ᱤᱥᱠᱟ ᱢᱚᱛᱞᱚᱵ ᱱᱩᱭ ᱫᱚ ᱯᱟᱲᱦᱟᱣ ᱠᱟᱛᱮ ᱵᱮᱠᱟᱨ ᱱᱟᱭ, ᱯᱷᱟᱞᱛᱩ ᱜᱮᱭᱟ᱾ ᱱᱚᱜᱼᱚ ᱱᱚᱝᱠᱟ ᱵᱚᱠᱟᱭ ᱢᱮᱛᱟ ᱵᱚᱱᱟ᱾ ᱢᱮᱱᱠᱷᱟᱱ ᱤᱧ ᱠᱩᱠᱞᱤᱭᱟ ᱵᱚᱭᱦᱟ ᱠᱚ, ᱡᱮ ᱟᱵᱚᱣᱟᱜ ᱥᱚᱦᱨᱟᱭ ᱯᱚᱨᱚᱵᱽ, ᱟᱵᱚᱣᱟᱜ ᱥᱚᱦᱨᱟᱭ ᱯᱚᱨᱚᱵᱽ ᱫᱚ ᱫᱟᱹᱭ ᱛᱟᱠᱚ, ᱢᱟᱹᱭ ᱛᱟᱠᱚ, ᱢᱟᱱᱮ ᱫᱤᱫᱤ ᱛᱟᱠᱚ ᱟᱨ ᱵᱤᱴᱤ ᱛᱟᱠᱚ ᱥᱚᱱᱢᱟᱱ ᱮᱢᱚᱜ ᱨᱮᱱᱟᱜ ᱠᱟᱱᱟ᱾ ᱩᱱᱠᱩ ᱵᱚᱱ ᱱᱮᱣᱛᱟ ᱠᱚᱣᱟ, ᱩᱱᱠᱩ ᱵᱚᱱ ᱡᱚᱢ ᱦᱚᱪᱚ ᱠᱚᱣᱟ, ᱱᱚᱣᱟ ᱨᱮᱱᱟᱜ ᱯᱚᱨᱚᱵᱽ ᱠᱟᱱᱟ᱾ ᱟᱫᱚ ᱤᱧ ᱢᱮᱱᱟ ᱡᱮ ᱫᱤᱠᱩ ᱠᱚᱨᱮᱱ ᱫᱚ ᱫᱟᱹᱭ ᱛᱟᱠᱚ ᱢᱟᱹᱭ ᱛᱟᱠᱚ ᱵᱟᱹᱱᱩᱜ ᱠᱚᱣᱟ, ᱫᱤᱫᱤ ᱛᱟᱠᱚ ᱟᱨ ᱵᱤᱴᱤ ᱛᱟᱠᱚ ᱵᱟᱹᱱᱩᱜ ᱠᱚᱣᱟ? ᱢᱮᱱᱟᱜ ᱠᱚᱜᱮᱭᱟ᱾ ᱢᱮᱱᱠᱷᱟᱱ ᱮᱱᱛᱮ ᱨᱮᱦᱚᱸ ᱥᱚᱦᱨᱟᱭ ᱨᱮ, ᱥᱚᱦᱨᱟᱭ ᱩᱠᱩᱨ ᱠᱚ ᱢᱟᱱᱟᱣᱮᱫᱼᱟ? ᱩᱠᱩᱨ ᱟᱠᱚᱨᱮᱱ ᱵᱚᱭᱦᱟ ᱢᱤᱥᱨᱟ ᱠᱚ ᱱᱮᱣᱛᱟᱭᱮᱫ ᱠᱚᱣᱟ? ᱩᱠᱩᱨ ᱠᱚ ᱢᱟᱱᱟᱣᱮᱫᱼᱟ ᱥᱚᱦᱨᱟᱭ? ᱢᱟᱱᱟᱣ ᱫᱚᱨᱠᱟᱨ ᱠᱟᱱᱟ ᱥᱮ? ᱪᱮᱫᱟᱜ ᱥᱮ ᱩᱱᱠᱩ ᱨᱮᱱ ᱦᱚᱸᱛᱚ ᱵᱚᱭᱦᱟ ᱢᱤᱥᱨᱟ ᱢᱮᱱᱟᱜ ᱠᱚᱜᱮᱭᱟ, ᱡᱚᱞᱦᱟ ᱨᱮᱱ ᱦᱚᱸ ᱢᱮᱱᱟᱜ ᱠᱚᱜᱮᱭᱟ, ᱦᱤᱱᱫᱩ ᱨᱮᱱ ᱦᱚᱸ ᱢᱮᱱᱟᱜ ᱠᱚᱜᱮᱭᱟ, ᱤᱥᱟᱭ ᱨᱮᱱ ᱦᱚᱸ ᱢᱮᱱᱟᱜ ᱠᱚᱜᱮᱭᱟ, ᱢᱮᱱᱠᱷᱟᱱ ᱩᱱᱠᱩ ᱪᱮᱫᱟᱜ ᱵᱟᱠᱚ ᱢᱟᱱᱟᱣ ᱮᱫᱟ? ᱛᱚ ᱩᱱᱠᱩ ᱫᱚ ᱪᱮᱫ ᱵᱟᱠᱚ ᱵᱩᱲᱵᱟᱹᱠᱟ? ᱟᱵᱚ ᱵᱚᱱ ᱢᱮᱱ ᱞᱮᱠᱷᱟᱡ ᱡᱩᱫᱤ ᱩᱱᱠᱩ ᱠᱚ ᱵᱩᱲᱵᱟᱹᱠ ᱜᱮᱭᱟ, ᱛᱚ ᱩᱱᱠᱩ ᱠᱚ ᱢᱟᱱᱟᱣᱟ? ᱩᱱᱠᱩ ᱠᱚ ᱢᱮᱱᱟ, "ᱵᱟᱝ, ᱟᱯᱮᱭᱟᱜ ᱫᱚ ᱪᱮᱫᱟᱜ ᱞᱮ ᱢᱟᱱᱟᱣᱟ?" ᱚᱱᱠᱟ ᱠᱚ ᱢᱮᱱᱟ᱾ ᱚᱱᱠᱟᱜᱮ ᱥᱚᱦᱨᱟᱭ ᱫᱚ ᱱᱚᱣᱟ ᱠᱷᱟᱹᱛᱤᱨ ᱦᱚᱸ ᱯᱚᱨᱚᱵᱽ ᱠᱟᱱ ᱛᱟᱵᱚᱱᱟ ᱡᱮ ᱟᱵᱚ ᱫᱚ ᱜᱟᱹᱭ ᱰᱟᱹᱝᱨᱤ ᱟᱵᱚ ᱯᱷᱚᱞ ᱠᱚ ᱮᱢᱟ ᱵᱚᱱ ᱠᱟᱱᱟ, ᱜᱟᱹᱭ ᱰᱟᱹᱝᱨᱤ ᱟᱵᱚ ᱯᱷᱚᱞᱚᱱ ᱠᱚ ᱮᱢᱟ ᱵᱚᱱ ᱠᱟᱱᱟ, ᱟᱵᱚ ᱵᱚᱱ ᱪᱟᱥ ᱮᱫᱟ ᱩᱱᱠᱩᱛᱮ, ᱩᱱᱠᱩ ᱥᱚᱱᱢᱟᱱ ᱮᱢᱚᱜ ᱞᱟᱹᱜᱤᱫ ᱠᱟᱱᱟ ᱱᱚᱣᱟ ᱥᱚᱦᱨᱟᱭ ᱯᱚᱨᱚᱵᱽ ᱫᱚ᱾ ᱩᱱᱠᱩ ᱥᱚᱱᱢᱟᱱ ᱵᱚ ᱮᱢᱟ ᱠᱚᱣᱟ, ᱥᱩᱱᱩᱢ ᱵᱚ ᱚᱡᱚᱜ ᱠᱚᱣᱟ, ᱩᱱᱠᱩ ᱥᱟᱞᱟᱜ ᱵᱚᱱ ᱠᱷᱮᱞᱳᱭᱟᱵᱚᱱ, ᱠᱷᱮᱞᱟᱵᱚᱱ, ᱢᱟᱱᱮ ᱩᱱᱠᱩ ᱟᱵᱚᱨᱮᱱ ᱜᱟᱛᱮ ᱞᱮᱠᱟ ᱵᱚᱱ ᱢᱟᱱᱟᱣ ᱠᱚᱣᱟ ᱠᱷᱩᱵ ᱢᱚᱡᱽ᱾ ᱟᱨ ᱵᱚ ᱩᱱᱠᱩ ᱵᱚᱱ ᱵᱚᱸᱜᱟ ᱟᱠᱚᱣᱟ, ᱩᱱᱠᱩ ᱧᱩᱛᱩᱢ ᱛᱮᱜᱮ ᱚᱱᱟ ᱯᱚᱨᱚᱵᱽ ᱫᱚ ᱠᱟᱱᱟ᱾ ᱢᱮᱱᱠᱷᱟᱱ ᱫᱤᱠᱩ ᱫᱚ ᱵᱟᱠᱚ ᱢᱟᱱᱟᱣᱟ ᱱᱚᱣᱟ ᱯᱚᱨᱚᱵᱽ᱾ ᱪᱮᱫ ᱩᱱᱠᱩ ᱨᱮᱱ ᱫᱚ ᱜᱟᱹᱭ ᱰᱟᱹᱝᱨᱤ ᱵᱟᱹᱱᱩᱜ ᱠᱚᱣᱟ? ᱪᱮᱫ ᱩᱱᱠᱩ ᱫᱚ ᱜᱟᱹᱭ ᱰᱟᱹᱝᱨᱤ ᱢᱟᱱᱚᱛ ᱨᱮᱱᱟᱜ ᱫᱚ ᱵᱟᱝ ᱠᱟᱱᱟ? ᱪᱮᱫ ᱩᱱᱠᱩ ᱫᱚ ᱵᱟᱠᱚ ᱪᱟᱥᱮᱜᱼᱟ? ᱥᱮ ᱛᱚᱣᱟ ᱵᱟᱠᱚ ᱧᱩᱭᱮᱜᱼᱟ? ᱥᱟᱱᱟᱢ ᱛᱚᱣᱟ ᱦᱚᱸᱠᱚ ᱧᱩᱭᱮᱫ ᱜᱮᱭᱟ, ᱪᱟᱥ ᱦᱚᱸᱠᱚ ᱪᱟᱥᱮᱫ ᱜᱮᱭᱟ᱾ ᱢᱮᱱᱠᱷᱟᱱ ᱥᱚᱦᱨᱟᱭ ᱪᱮᱫᱟᱜ ᱵᱟᱠᱚ ᱢᱟᱱᱟᱣ ᱮᱫᱟ? ᱩᱱᱠᱩ ᱢᱮᱱ ᱫᱟᱲᱮᱭᱟᱜ ᱠᱟᱱᱟ, ᱩᱱᱠᱩ ᱫᱚ ᱤᱥᱠᱟ ᱢᱚᱛᱞᱚᱵ ᱵᱩᱲᱵᱟᱹᱠ ᱜᱮᱭᱟ ᱠᱚ, ᱫᱤᱠᱩ ᱠᱚ ᱵᱩᱲᱵᱟᱹᱠ ᱜᱮᱭᱟ᱾ ᱟᱵᱚ ᱵᱚᱱ ᱢᱮᱱᱟ ᱡᱮ ᱩᱱᱠᱩ ᱵᱩᱲᱵᱟᱹᱠ ᱜᱮᱭᱟ ᱠᱚ, ᱪᱮᱫᱟᱜ ᱵᱟᱠᱚ ᱢᱟᱱᱟᱣᱟ ᱥᱚᱦᱨᱟᱭ? ᱢᱟᱱᱟᱣ ᱫᱚᱨᱠᱟᱨ ᱠᱟᱱᱟ ᱥᱚᱦᱨᱟᱭ, ᱪᱮᱫᱟᱜ ᱥᱮ ᱩᱱᱠᱩ ᱨᱮᱱ ᱦᱚᱸ ᱜᱟᱹᱭ ᱰᱟᱹᱝᱨᱤ ᱢᱮᱱᱟᱜ ᱠᱚᱜᱮᱭᱟ᱾ ᱥᱚᱦᱨᱟᱭ ᱢᱟᱱᱟᱣ ᱫᱚᱨᱠᱟᱨ ᱠᱟᱱᱟ, ᱢᱮᱱᱠᱷᱟᱱ ᱛᱤᱥ ᱦᱚᱸ ᱵᱟᱠᱚ ᱢᱟᱱᱟᱣ ᱛᱟᱢᱟ ᱵᱚᱭᱦᱟ᱾ ᱩᱱᱠᱩ ᱫᱚ ᱵᱟᱠᱚ ᱢᱟᱱᱟᱣ ᱛᱟᱢᱟ ᱥᱚᱦᱨᱟᱭ ᱫᱚ᱾ ᱩᱱᱟᱹᱜ ᱫᱤᱱ ᱠᱷᱚᱱ ᱵᱟᱠᱚ ᱢᱟᱱᱟᱣ ᱠᱟᱫᱟ, ᱱᱤᱛ ᱦᱚᱸ ᱵᱟᱠᱚ ᱢᱟᱱᱟᱣ ᱛᱟᱢᱟ᱾ ᱮᱭ ᱛᱚ ᱢᱟᱹᱡᱷᱤᱨ ᱯᱚᱨᱚᱵᱽ ᱵᱚᱴᱮ, ᱚᱱᱠᱟ ᱠᱚ ᱢᱮᱱᱟ᱾ ᱟᱨ ᱡᱟᱦᱟᱸᱭ ᱡᱩᱫᱤ ᱟᱠᱚ ᱡᱟᱹᱛᱤ ᱨᱮᱱ ᱡᱩᱫᱤ ᱚᱱᱟᱭ ᱢᱟᱱᱟᱣ ᱠᱮᱫᱟ, ᱛᱚ ᱩᱱᱤ ᱫᱚ ᱵᱟᱠᱚ ᱥᱟᱨᱦᱟᱣᱮᱭᱟ, ᱩᱱᱤ ᱫᱚᱠᱚ ᱫᱩᱥᱟᱹᱣᱮᱭᱟ ᱠᱚ᱾ ᱩᱱᱤ ᱫᱚᱠᱚ ᱫᱩᱥᱟᱹᱣᱮᱭᱟ, ᱢᱮᱱᱟ ᱠᱚ, "ᱛᱩᱢᱤ ᱢᱟᱹᱡᱷᱤᱨ ᱯᱚᱨᱚᱵᱽ ᱴᱚ ᱢᱟᱱᱟᱪᱤ, ᱛᱩᱢᱤ ᱵᱩᱲᱵᱟᱹᱠ ᱵᱚᱴᱮ", ᱚᱱᱛᱮ ᱦᱚᱸ ᱩᱱᱤ ᱠᱚ ᱫᱩᱥᱟᱹᱣᱮᱭᱟ᱾ ᱢᱮᱱᱠᱷᱟᱱ ᱟᱢ ᱫᱚ ᱮᱴᱟᱜ ᱦᱚᱲ ᱡᱩᱫᱤ ᱩᱱᱠᱩᱣᱟᱜ ᱯᱚᱨᱚᱵᱮ ᱢᱟᱱᱟᱣ ᱮᱫᱟ, ᱵᱤᱥᱠᱚᱨᱢᱟᱭ ᱢᱟᱱᱟᱣ ᱮᱫᱟ, ᱨᱟᱠᱷᱟ ᱵᱚᱱᱫᱷᱚᱱᱮ ᱢᱟᱱᱟᱣ ᱮᱫᱟ, ᱩᱱᱤ ᱫᱚᱢ ᱥᱟᱨᱦᱟᱣ ᱫᱮ ᱠᱟᱱᱟ᱾ ᱟᱨ ᱡᱟᱦᱟᱸᱭ ᱡᱩᱫᱤ ᱢᱟᱱᱟᱭᱮᱫ ᱢᱮᱭᱟ, ᱛᱚ ᱩᱱᱤ ᱫᱚᱢ ᱫᱩᱥᱟᱹᱣ ᱫᱮ ᱠᱟᱱᱟ᱾ ᱣᱟᱦ, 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 ᱪᱮᱫ ᱞᱮᱠᱟᱱ ᱠᱟᱛᱷᱟᱢ ᱨᱚᱲ ᱠᱮᱫ ᱛᱟᱵᱚᱱᱟ ᱦᱚ, ᱪᱮᱫ ᱞᱮᱠᱟᱱ ᱠᱟᱛᱷᱟᱢ ᱨᱚᱲ ᱠᱮᱫ ᱛᱟᱵᱚᱱᱟ᱾ ᱚᱱᱠᱟᱜᱮ ᱟᱵᱚᱣᱟᱜ ᱯᱚᱨᱚᱵᱽ ᱠᱟᱱᱟ ᱵᱟᱦᱟ ᱯᱚᱨᱚᱵᱽ᱾ ᱵᱟᱦᱟ ᱯᱚᱨᱚᱵᱽ ᱫᱚ ᱫᱟᱨᱮ ᱨᱮ ᱱᱟᱣᱟ ᱥᱟᱠᱟᱢ ᱥᱟᱜᱮᱱᱚᱜ ᱠᱟᱱᱟ ᱟᱨ ᱵᱟᱦᱟ ᱥᱟᱜᱮᱱᱚᱜ ᱠᱟᱱᱟ᱾ ᱟᱨ ᱢᱟᱱᱮ ᱟᱵᱚ ᱵᱚᱱ ᱢᱮᱱ ᱜᱮᱭᱟ ᱡᱮ ᱜᱚᱡ ᱫᱟᱨᱮ ᱡᱤᱣᱮᱫ ᱨᱩᱣᱟᱹᱲᱚᱜ ᱠᱟᱱᱟ᱾ ᱜᱚᱡ ᱫᱟᱨᱮ ᱡᱤᱣᱮᱫ ᱞᱮᱱᱠᱷᱟᱱ ᱟᱵᱚ ᱚᱠᱥᱤᱡᱮᱱ ᱚᱱᱟ ᱠᱷᱚᱡ ᱵᱚᱱ ᱧᱟᱢᱟ, ᱦᱚᱭ ᱵᱚᱱ ᱧᱟᱢᱟ, ᱟᱨ ᱫᱩᱱᱤᱭᱟᱹ ᱡᱤᱭᱟᱹᱲ ᱜᱮ ᱵᱩᱡᱷᱟᱹᱜᱼᱟ᱾ ᱪᱮᱫ ᱱᱚᱣᱟ ᱡᱤᱭᱟᱹᱲ ᱫᱚ ᱫᱤᱠᱩ ᱫᱚ ᱵᱟᱝ ᱫᱚᱨᱠᱟᱨ ᱠᱚ ᱠᱟᱱᱟ? ᱪᱮᱫ ᱱᱟᱣᱟ ᱥᱟᱠᱟᱢ ᱫᱚ ᱫᱤᱠᱩ ᱫᱚ ᱵᱟᱝ ᱫᱚᱨᱠᱟᱨ ᱠᱚ ᱠᱟᱱᱟ? ᱪᱮᱫ ᱚᱠᱥᱤᱡᱮᱱ ᱫᱚ ᱫᱤᱠᱩ ᱫᱚ ᱵᱟᱝ ᱫᱚᱨᱠᱟᱨ ᱠᱚ ᱠᱟᱱᱟ? ᱫᱟᱨᱮ ᱱᱟᱹᱲᱤ ᱛᱮ ᱟᱵᱚ ᱚᱠᱥᱤᱡᱮᱱ ᱵᱚᱱ ᱧᱟᱢ ᱮᱫᱟ, ᱫᱟᱨᱮ ᱨᱮ ᱱᱟᱣᱟ ᱥᱟᱠᱟᱢ ᱥᱟᱜᱮᱱᱚᱜ ᱠᱟᱱᱟ, ᱥᱟᱠᱟᱢ ᱛᱟᱦᱮᱱ ᱠᱟᱱᱟ, ᱚᱱᱟ ᱛᱮᱜᱮ ᱚᱠᱥᱤᱡᱮᱱ ᱵᱚᱱ ᱧᱟᱢ ᱮᱫᱟ, ᱚᱱᱟ ᱛᱮᱜᱮ ᱫᱤᱠᱩ ᱦᱚᱸᱠᱚ ᱵᱟᱧᱪᱟᱜ ᱠᱟᱱᱟ᱾ ᱚᱠᱥᱤᱡᱮᱱ ᱛᱮᱜᱮ ᱠᱚ ᱵᱟᱧᱪᱟᱜ ᱠᱟᱱᱟ᱾ ᱢᱮᱱᱠᱷᱟᱱ ᱚᱠᱥᱤᱡᱮᱱ ᱛᱮᱠᱚ ᱵᱟᱧᱪᱟᱜ ᱠᱟᱱ ᱨᱮᱦᱚᱸ ᱫᱟᱨᱮ ᱱᱟᱹᱲᱤ ᱥᱚᱱᱢᱟᱱ ᱮᱢᱚᱜ ᱣᱟᱞᱟ ᱯᱚᱨᱚᱵᱽ ᱵᱟᱦᱟ ᱵᱟᱠᱚ ᱢᱟᱱᱟᱣᱟ᱾ ᱡᱩᱫᱤ ᱡᱟᱦᱟᱸᱭ ᱟᱠᱚᱨᱮᱱ ᱫᱤᱠᱩ ᱢᱤᱫᱴᱮᱱ ᱵᱟᱦᱟᱭ ᱢᱟᱱᱟᱣ ᱠᱮᱜᱼᱟ, ᱛᱚ ᱩᱱᱤ ᱠᱚ ᱵᱚᱨᱮᱭᱟᱠᱚ, ᱢᱮᱛᱟᱭᱟ ᱠᱚ, "ᱛᱩᱢᱤ ᱢᱟᱹᱡᱷᱤᱨ ᱯᱚᱨᱚᱵᱽ ᱴᱷᱚ ᱢᱟᱱᱟᱪᱪᱷᱤ", ᱱᱚᱝᱠᱟ ᱠᱚ ᱢᱮᱛᱟᱭᱟ, "ᱛᱩᱢ ᱢᱟᱹᱡᱷᱤ ᱠᱟ ᱯᱚᱨᱚᱵᱽ ᱢᱟᱱᱟ ᱨᱟᱦᱟ ᱦᱟᱭ", ᱱᱚᱝᱠᱟ ᱦᱚᱸᱠᱚ ᱢᱮᱱ ᱫᱟᱲᱮᱭᱟᱭᱟ᱾ ᱢᱮᱱᱠᱷᱟᱱ ᱟᱢ ᱫᱚ ᱩᱱᱤᱭᱟᱜ ᱦᱳᱞᱤ ᱟᱨᱦᱚᱸ ᱪᱮᱫ ᱠᱚᱪᱚᱢ ᱢᱟᱱᱟᱣ ᱮᱫᱟ᱾ ᱡᱩᱫᱤ ᱩᱱᱠᱩᱣᱟᱜ ᱯᱚᱨᱚᱵᱽ ᱟᱢ ᱵᱟᱢ ᱢᱟᱱᱟᱣ ᱮᱫᱟ, ᱚᱱᱟᱛᱮ ᱡᱩᱫᱤ ᱟᱢᱮᱢ ᱵᱩᱲᱵᱟᱹᱠ ᱠᱟᱱᱟ, ᱛᱚ ᱟᱡ ᱦᱚᱸ ᱵᱩᱲᱵᱟᱹᱠ ᱠᱟᱱᱟᱭ᱾ ᱟᱡ ᱢᱟ ᱮᱠ ᱱᱚᱢᱵᱚᱨ ᱵᱩᱲᱵᱟᱹᱠ ᱠᱟᱱᱟᱭ, ᱠᱷᱮᱯᱟ ᱪᱚᱫᱟ ᱠᱟᱱᱟᱭ ᱟᱡ ᱢᱟ᱾ ᱪᱮᱫᱟᱜ ᱥᱮ ᱫᱟᱨᱮ ᱱᱟᱹᱲᱤ ᱥᱚᱱᱢᱟᱱ ᱮᱢᱚᱜ ᱣᱟᱞᱟ ᱯᱚᱨᱚᱵᱽ ᱩᱱᱤ ᱵᱟᱭ ᱢᱟᱱᱟᱣ ᱮᱫᱟ᱾ ᱛᱚ ᱱᱚᱜᱼᱚ ᱱᱤᱭᱟᱹ ᱜᱮ ᱟᱢᱟᱜ ᱡᱚᱵᱟᱵ ᱠᱷᱟᱹᱛᱤᱨ ᱛᱮ ᱟᱢ ᱚᱱᱠᱟ ᱠᱟᱛᱷᱟᱢ ᱢᱮᱱ ᱠᱮᱫ ᱛᱟᱵᱚᱱᱟ, ᱚᱱᱟ ᱠᱷᱟᱹᱛᱤᱨ ᱛᱮ ᱱᱚᱣᱟ ᱠᱚᱧ ᱢᱮᱱ ᱠᱮᱜᱼᱟ᱾ ᱟᱨ ᱮᱠᱮᱱ ᱟᱢ ᱢᱚᱛᱚ ᱫᱚ ᱵᱟᱝ, ᱟᱹᱰᱤ ᱜᱟᱱ ᱦᱚᱲ ᱱᱚᱣᱟ ᱠᱟᱛᱷᱟ ᱠᱚ ᱢᱮᱱᱮᱫ ᱛᱟᱵᱚᱱᱟ᱾ ᱤᱧ ᱧᱮᱞ ᱠᱮᱫ ᱠᱚᱣᱟ, ᱟᱹᱰᱤ ᱜᱟᱱ ᱦᱚᱲ ᱵᱤᱥᱠᱚᱨᱢᱟ ᱯᱩᱡᱟᱹ ᱠᱚ ᱢᱟᱱᱟᱣ ᱠᱮᱜᱼᱟ, ᱨᱟᱠᱷᱟ ᱵᱚᱱᱫᱷᱚᱱ ᱦᱚᱸᱠᱚ ᱢᱟᱱᱟᱣ ᱠᱮᱜᱼᱟ, ᱫᱩᱨᱜᱟᱹ ᱯᱩᱡᱟᱹ ᱦᱚᱸᱠᱚ ᱢᱟᱱᱟᱣ ᱠᱮᱜᱼᱟ, ᱥᱟᱱᱟᱢᱟᱜ ᱠᱚ ᱢᱟᱱᱟᱣ ᱠᱮᱫ ᱜᱮᱭᱟ ᱠᱚ᱾ ᱢᱮᱱᱠᱷᱟᱱ ᱟᱹᱰᱤ ᱜᱟᱱ ᱦᱚᱲ ᱠᱚ ᱵᱩᱡᱷᱟᱹᱣ ᱠᱮᱜᱼᱟ᱾ ᱱᱤᱛᱚᱜ ᱟᱫᱷᱟ ᱜᱟᱱ ᱦᱚᱲ ᱠᱚ ᱵᱩᱡᱷᱟᱹᱣ ᱠᱟᱜᱼᱟ, ᱟᱨ ᱠᱚ ᱵᱩᱡᱷᱟᱹᱣᱟ, ᱟᱜᱟᱢ ᱫᱤᱱ ᱨᱮᱠᱚ ᱵᱩᱡᱷᱟᱹᱣᱟ᱾ ᱪᱮᱫᱟᱜ ᱥᱮ ᱟᱵᱚ ᱫᱚ ᱵᱩᱲᱵᱟᱹᱠ ᱵᱚᱱ ᱵᱮᱱᱟᱜ ᱠᱟᱱᱟ, ᱟᱯᱱᱟᱨ ᱛᱮᱜᱮ ᱵᱚᱠᱟ ᱵᱚᱱ ᱵᱮᱱᱟᱜ ᱠᱟᱱᱟ᱾ ᱟᱢ ᱡᱟᱦᱟᱸ ᱠᱟᱛᱷᱟᱢ ᱢᱮᱱᱮᱫ ᱛᱟᱵᱚᱱᱟ ᱡᱮ ᱩᱱᱠᱩᱣᱟᱜ ᱯᱚᱨᱚᱵᱽ ᱵᱟᱵᱚᱱ ᱢᱟᱱᱟᱣᱮᱫ ᱛᱮ ᱟᱵᱚ ᱵᱚᱠᱟ ᱠᱚ ᱢᱮᱛᱟ ᱵᱚᱱ ᱠᱟᱱᱟ, ᱚᱱᱟ ᱠᱷᱟᱹᱛᱤᱨ ᱛᱮᱫᱚ ᱵᱟᱝ ᱵᱚᱭᱦᱟ᱾ ᱟᱢ ᱩᱱᱠᱩ ᱛᱟᱭᱚᱢ ᱛᱟᱭᱚᱢ ᱛᱮᱢ ᱪᱟᱞᱟᱜ ᱠᱟᱱᱟ, ᱚᱱᱟᱛᱮ ᱵᱚᱠᱟ ᱠᱚ ᱢᱮᱛᱟᱢ ᱠᱟᱱᱟ᱾ ᱩᱱᱠᱩ ᱡᱟᱦᱟᱸ ᱜᱮᱠᱚ ᱢᱮᱛᱟᱢ ᱠᱟᱱᱟ, ᱚᱱᱟ ᱜᱮᱢ ᱠᱟᱹᱢᱤᱭᱮᱫᱟ, ᱚᱱᱟᱛᱮ ᱵᱚᱠᱟ ᱠᱚ ᱢᱮᱛᱟᱢ ᱠᱟᱱᱟ᱾ ᱟᱢ ᱟᱢᱟᱜ ᱯᱚᱨᱚᱵᱽ ᱵᱟᱝ ᱢᱟᱱᱟᱣ ᱠᱟᱛᱮ ᱩᱱᱠᱩᱣᱟᱜ ᱯᱚᱨᱚᱵᱽ ᱮᱢ ᱢᱟᱱᱟᱣ ᱮᱫᱟ, ᱚᱱᱟᱛᱮ ᱵᱚᱠᱟ ᱠᱚ ᱢᱮᱛᱟᱢ ᱠᱟᱱᱟ᱾ ᱟᱨ ᱩᱱᱠᱩ ᱫᱚ ᱱᱚᱣᱟ ᱠᱷᱟᱹᱛᱤᱨ ᱛᱮ ᱵᱚᱠᱟ ᱠᱚ ᱢᱮᱛᱟᱢ ᱠᱟᱱᱟ, ᱪᱮᱫᱟᱜ ᱥᱮ ᱡᱚᱵᱚᱨᱡᱚᱥᱛᱤ ᱟᱠᱚᱣᱟᱜ ᱯᱚᱨᱚᱵᱽ ᱠᱚ ᱢᱟᱱᱟᱣ ᱦᱚᱪᱚᱭᱮᱫ ᱢᱮᱭᱟ᱾ ᱩᱱᱠᱩ ᱠᱚ ᱢᱮᱱᱫᱟ, ᱡᱩᱫᱤ ᱵᱚᱠᱟᱧ ᱢᱮᱛᱟᱭᱟ ᱦᱟᱸᱜ, ᱛᱚ ᱤᱧᱟᱹᱜ ᱯᱚᱨᱚᱵᱮ ᱢᱟᱱᱟᱣᱟ᱾ ᱟᱨ ᱟᱭᱟᱜ ᱯᱚᱨᱚᱵᱮᱢ ᱢᱟᱱᱟᱣ ᱞᱮᱠᱷᱟᱱ ᱟᱢ ᱫᱚ ᱟᱹᱫᱤᱵᱟᱹᱥᱤ ᱨᱮᱱᱟᱜ ᱫᱟᱨᱡᱟ ᱫᱚ ᱪᱟᱵᱟᱜ ᱛᱟᱢᱟ᱾ ᱟᱹᱫᱤᱵᱟᱹᱥᱤ ᱨᱮᱱᱟᱜ ᱫᱟᱨᱡᱟᱢ ᱧᱟᱢ ᱠᱟᱜ, ᱟᱹᱰᱤ ᱨᱟᱹᱥᱠᱟᱹᱢ ᱵᱩᱡᱷᱟᱹᱣᱮᱫᱟ ᱥᱮ, ᱡᱮ ᱟᱹᱫᱤᱵᱟᱹᱥᱤ, ᱟᱹᱫᱤᱵᱟᱹᱥᱤ᱾ ᱮᱦᱚ ᱟᱹᱫᱤᱵᱟᱹᱥᱤ ᱫᱚ ᱩᱱ ᱦᱟᱹᱵᱤᱡ ᱜᱮᱢ ᱛᱟᱦᱮᱱᱟ, ᱡᱚᱠᱷᱚᱱ ᱟᱢ ᱯᱨᱚᱠᱨᱤᱛᱤ ᱯᱩᱡᱟᱹᱠ ᱨᱮᱢ ᱛᱟᱦᱮᱱᱟ, ᱯᱨᱚᱠᱨᱤᱛᱤ ᱯᱩᱡᱟᱹᱠ ᱫᱷᱚᱨᱚᱢᱮᱢ ᱢᱟᱱᱟᱣᱟ, ᱟᱵᱚᱣᱟᱜ ᱯᱚᱨᱚᱵᱮᱢ ᱢᱟᱱᱟᱣᱟ, ᱩᱱ ᱦᱟᱹᱵᱤᱡ ᱜᱮ ᱟᱹᱫᱤᱵᱟᱹᱥᱤ ᱫᱚᱢ ᱛᱟᱦᱮᱱᱟ᱾ ᱡᱩᱫᱤ ᱱᱚᱣᱟ ᱠᱚᱢ ᱪᱟᱵᱟ ᱠᱮᱫᱟ, ᱛᱚ ᱟᱢ ᱫᱚ ᱟᱹᱫᱤᱵᱟᱹᱥᱤ ᱫᱚ ᱵᱟᱢ ᱛᱟᱦᱮᱱᱟ᱾ ᱟᱹᱫᱤᱵᱟᱹᱥᱤ ᱵᱟᱢ ᱛᱟᱦᱮᱸ ᱞᱮᱱᱠᱷᱟᱱ ᱡᱟᱦᱟᱸ ᱨᱤᱡᱟᱨᱵᱷᱮᱥᱚᱱ ᱠᱚᱨᱮᱱᱟᱜ ᱯᱷᱟᱭᱫᱟᱢ ᱧᱟᱢ ᱮᱫᱟ, ᱟᱨᱦᱚᱸ ᱚᱛ ᱦᱟᱥᱟ ᱨᱮᱱ ᱢᱟᱹᱞᱤᱠ ᱟᱢᱮᱢ ᱵᱮᱱᱟᱣ ᱠᱟᱱᱟ ᱱᱤᱛ, ᱚᱱᱟ ᱠᱚᱨᱮᱱᱟᱜ ᱦᱚᱸ ᱪᱮᱫ ᱨᱮᱱᱟᱜ ᱦᱚᱸ ᱯᱷᱟᱭᱫᱟ ᱵᱟᱢ ᱧᱟᱢᱟ᱾ ᱛᱚ ᱚᱱᱟ ᱠᱷᱟᱹᱛᱤᱨ ᱛᱮ ᱤᱧ ᱫᱚ ᱱᱚᱣᱟ ᱜᱤᱧ ᱢᱮᱱ ᱛᱟᱵᱚᱱᱟ ᱡᱮ ᱥᱟᱱᱟᱢ ᱦᱚᱲ ᱵᱚᱱ ᱥᱩᱫᱷᱟᱹᱨᱚᱜ ᱢᱟ, ᱫᱤᱠᱩ ᱠᱚᱣᱟᱜ ᱯᱚᱨᱚᱵᱽ ᱵᱚᱱ ᱵᱟᱹᱜᱤ ᱢᱟ, ᱟᱵᱚᱣᱟᱜ ᱯᱚᱨᱚᱵᱽ ᱜᱮᱵᱚᱱ ᱢᱟᱱᱟᱣ ᱢᱟ, ᱟᱨ ᱫᱤᱠᱩ ᱠᱚᱣᱟᱜ ᱡᱟᱸᱜᱟ ᱞᱟᱛᱟᱨ ᱨᱮᱫᱚ ᱵᱟᱵᱚᱱ ᱛᱟᱦᱮᱱ ᱢᱟ᱾ ᱟᱵᱚ ᱨᱟᱠᱟᱵ ᱠᱟᱛᱮ ᱩᱱᱠᱩ ᱵᱚᱱ ᱨᱚᱲ ᱠᱚᱢᱟ᱾ ᱡᱟᱦᱟᱸ ᱟᱢ ᱡᱩᱫᱤ ᱵᱟᱹᱲᱤᱡ ᱮ ᱢᱮᱛᱟᱢ ᱠᱟᱱᱟ, ᱟᱢ ᱡᱟᱦᱟᱸ ᱞᱮᱠᱟᱭ ᱢᱮᱛᱟᱢ ᱠᱟᱱᱟ, ᱚᱱᱠᱟ ᱜᱮ ᱟᱡ ᱦᱚᱸ ᱢᱮᱛᱟᱢᱟ᱾ ᱟᱢ ᱡᱩᱫᱤ ᱞᱟᱛᱟᱨ ᱨᱮ ᱵᱷᱟᱹᱵᱤᱭᱮᱫ ᱢᱮᱭᱟ, ᱛᱚ ᱟᱡ ᱦᱚᱸ ᱞᱟᱛᱟᱨ ᱜᱮ ᱵᱷᱟᱹᱵᱤᱭᱮ ᱢᱮ᱾ ᱪᱮᱫᱟᱜ ᱥᱮ ᱢᱟᱹᱱᱢᱤ ᱫᱚᱵᱚᱱ ᱥᱚᱢᱟᱱ ᱜᱮᱭᱟ, ᱫᱤᱠᱩ ᱟᱨ ᱦᱚᱲ ᱥᱟᱱᱟᱢ ᱜᱮᱵᱚᱱ ᱥᱚᱢᱟᱱ ᱜᱮᱭᱟ᱾ ᱢᱮᱱᱠᱷᱟᱱ ᱫᱤᱠᱩ ᱟᱨ ᱦᱚᱲ ᱟᱵᱚ ᱵᱚᱱ ᱥᱚᱢᱟᱱ ᱜᱮᱭᱟ, ᱢᱮᱱᱠᱷᱟᱱ ᱟᱡ ᱫᱚ ᱟᱡ ᱞᱟᱛᱟᱨᱮ ᱢᱟᱱᱟᱣ ᱢᱮᱭᱟ, ᱛᱚ ᱱᱚᱣᱟ ᱫᱚ ᱪᱮᱫ ᱞᱮᱠᱟᱱ ᱠᱟᱛᱷᱟ? ᱟᱨ ᱦᱚᱲ ᱞᱟᱛᱟᱨ ᱢᱟᱱᱟᱜ ᱨᱮᱜᱮ ᱵᱮᱥ ᱠᱚ ᱵᱩᱡᱷᱟᱹᱣ ᱮᱫᱟ᱾ ᱛᱚ ᱚᱱᱟ ᱤᱭᱟᱹᱛᱮ ᱞᱟᱛᱟᱨ ᱢᱟᱱᱟᱜ ᱨᱮᱫᱚ ᱵᱮᱥ ᱫᱚ ᱵᱟᱵᱚᱱ ᱵᱩᱡᱷᱟᱹᱣᱟ, ᱟᱵᱚ ᱫᱚ ᱥᱚᱢᱟᱱ ᱜᱮᱭᱟᱵᱚᱱ ᱟᱨ ᱥᱚᱢᱟᱱ ᱨᱮᱜᱮ ᱵᱚᱱ ᱛᱟᱦᱮᱱᱟ᱾ ᱩᱱᱠᱩᱣᱟᱜ ᱯᱚᱨᱚᱵᱽ ᱵᱟᱵᱚᱱ ᱢᱟᱱᱟᱣᱟ, ᱟᱵᱚᱣᱟᱜ ᱯᱚᱨᱚᱵᱽ ᱵᱚᱱ ᱢᱟᱱᱟᱣᱟ᱾ ᱟᱨ ᱟᱵᱚᱣᱟᱜ ᱯᱚᱨᱚᱵᱽ ᱥᱮᱫ ᱩᱱᱠᱩ ᱵᱚᱱ ᱟᱹᱜᱩ ᱠᱚᱣᱟ, ᱩᱱᱠᱩᱣᱟᱜ ᱯᱚᱨᱚᱵᱽ ᱥᱮᱫ ᱫᱚ ᱟᱵᱚ ᱫᱚ ᱵᱟᱵᱚᱱ ᱪᱟᱞᱟᱜᱼᱟ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱨᱮᱫᱚ ᱤᱱᱟᱹᱜ ᱜᱮ᱾ ᱛᱤᱱᱟᱹᱜ ᱤᱧ ᱠᱞᱤᱭᱟᱨ ᱫᱟᱲᱮᱭᱟᱜ ᱯᱮᱭᱟ, ᱚᱱᱟ ᱫᱚ ᱟᱯᱮ ᱜᱮᱯᱮ ᱞᱟᱹᱭ ᱠᱮᱭᱟ᱾ ᱟᱨ ᱡᱩᱫᱤ ᱵᱮᱥ ᱯᱮ ᱵᱩᱡᱷᱟᱹᱣ ᱠᱟᱜ ᱛᱟᱵᱚᱱᱟ ᱡᱟᱦᱟᱸᱭ ᱠᱚ ᱵᱚᱭᱦᱟ ᱠᱚ, ᱛᱚ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱟᱨ ᱥᱟᱶᱛᱮ ᱱᱚᱣᱟ ᱵᱷᱤᱰᱤᱭᱳ ᱞᱟᱭᱤᱠ ᱛᱟᱵᱚᱱ ᱯᱮ᱾ ᱟᱨ ᱥᱟᱵᱥᱠᱨᱟᱭᱤᱵ ᱛᱟᱵᱚᱱ ᱯᱮ ᱡᱩᱫᱤ ᱡᱟᱦᱟᱸᱭ ᱵᱟᱯᱮ ᱥᱟᱵᱥᱠᱨᱟᱭᱤᱵ ᱠᱟᱜ ᱠᱷᱟᱡ᱾ ᱢᱟ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱡᱚᱦᱟᱨ᱾